ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱛᱮᱦᱮᱧᱟᱜ ᱠᱷᱚᱵᱚᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱵᱚᱨᱫᱷᱚᱢᱟᱱ ᱡᱮᱞᱟ ᱠᱚᱢᱤᱴᱤ ᱠᱚᱣᱟᱜ ᱠᱩᱨᱩᱢᱩᱴᱩ ᱛᱮ ᱛᱮᱦᱮᱧ ᱢᱮᱢᱟᱨᱤ 1 ᱱᱚᱢᱵᱚᱨ ᱢᱩᱞᱩᱠ ᱨᱮ ᱟᱹᱰᱤ ᱫᱟᱢᱟᱱ ᱯᱨᱚᱛᱤᱵᱟᱫ ᱥᱚᱵᱷᱟ ᱠᱚ ᱫᱚᱦᱚ ᱟᱠᱟᱫᱟ᱾ ᱟᱨ ᱚᱱᱟ ᱯᱨᱚᱛᱤᱵᱟᱫ ᱥᱚᱵᱷᱟ ᱠᱚᱫᱚ ᱦᱩᱭᱩᱜ ᱠᱟᱱᱟ ᱛᱮᱦᱮᱧ ᱢᱚᱱᱤᱯᱩᱨ ᱤᱫᱤ ᱠᱟᱛᱮ, UCC ᱤᱫᱤ ᱠᱟᱛᱮ ᱟᱨ ᱥᱚᱫᱽᱫᱚ ᱯᱟᱥ ᱟᱠᱟᱱ ᱞᱳᱠᱥᱚᱵᱷᱟ ᱨᱮ ᱵᱤᱞ, ᱯᱷᱚᱨᱮᱥᱴ ᱮᱠᱴ, ᱱᱤᱭᱟᱹ ᱠᱚ ᱤᱫᱤ ᱠᱟᱛᱮ ᱟᱹᱰᱤ ᱫᱟᱢᱟᱱ ᱯᱨᱚᱛᱤᱵᱟᱫ ᱥᱚᱵᱷᱟ ᱠᱚ ᱫᱚᱦᱚ ᱟᱠᱟᱫᱟ ᱢᱮᱢᱟᱨᱤ 1 ᱱᱚᱢᱵᱚᱨ ᱥᱚᱦᱚᱨ ᱴᱟᱣᱩᱱ ᱨᱮ, ᱡᱟᱦᱟᱸ ᱱᱤᱭᱩ ᱵᱟᱥ ᱥᱴᱮᱱᱰ ᱨᱮ ᱯᱨᱚᱛᱤᱵᱟᱫ ᱥᱚᱵᱷᱟ᱾ ᱟᱨ ᱚᱱᱟ ᱯᱨᱚᱛᱤᱵᱟᱫ ᱥᱚᱵᱷᱟ ᱫᱚ ᱢᱤᱪᱷᱤᱞ ᱟᱠᱟᱨ ᱛᱮ ᱦᱤᱡᱩᱜᱼᱟ ᱱᱚᱱᱫᱤᱯᱩᱨ ᱢᱳᱲ ᱠᱷᱚᱱ, ᱡᱟᱦᱟᱸ ᱰᱟᱠᱛᱟᱨ ᱵᱤ ᱟᱨ ᱟᱢᱵᱮᱫᱠᱚᱨ ᱢᱟᱱᱮ ᱯᱨᱚᱛᱤᱪᱷᱚᱵᱤ ᱢᱮᱱᱟᱜ, ᱚᱸᱰᱮ ᱠᱷᱚᱱ ᱜᱮ ᱮᱛᱚᱦᱚᱵᱚᱜᱼᱟ ᱵᱚᱞᱮ ᱵᱟᱲᱟᱭ ᱧᱟᱢ ᱟᱠᱟᱱᱟ᱾ ᱟᱨ ᱚᱸᱰᱮ ᱠᱷᱚᱱ ᱢᱤᱪᱷᱤᱞ ᱥᱚᱦᱚ ᱦᱮᱡ ᱠᱟᱛᱮ ᱛᱮᱦᱮᱧ ᱱᱤᱭᱩ ᱵᱟᱥ ᱥᱴᱮᱱᱰ ᱥᱚᱦᱚᱨ, ᱡᱟᱦᱟᱸ ᱠᱚ ᱢᱮᱛᱟᱜ ᱠᱟᱱᱟ ᱢᱮᱢᱟᱨᱤ ᱱᱤᱭᱩ ᱵᱟᱥ ᱥᱴᱮᱱᱰ ᱨᱮ, ᱚᱸᱰᱮ ᱯᱨᱚᱛᱤᱵᱟᱫ ᱥᱚᱵᱷᱟ ᱠᱚ ᱫᱚᱦᱚᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾